ᱢᱤᱫᱴᱮᱡ ᱠᱷᱮᱯᱟ ᱪᱚᱫᱟᱧ ᱟᱹᱜᱩ ᱟᱠᱟᱫᱮ ᱛᱟᱵᱚᱱᱟ᱾ ᱩᱱᱤ ᱠᱷᱮᱯᱟ ᱪᱚᱫᱟ ᱫᱚᱭ ᱦᱩᱭᱩᱜ ᱠᱟᱱᱟ ᱵᱤᱨ ᱵᱟᱦᱟ ᱞᱟᱭᱤᱵᱷ ᱱᱤᱭᱩᱡᱽ ᱮ ᱪᱟᱞᱟᱣᱮᱫ ᱠᱟᱱᱟ᱾ ᱩᱱᱤ ᱵᱟᱝᱢᱟᱭ ᱢᱮᱱᱮᱫ ᱠᱟᱱᱟ ᱵᱚᱞᱮ, ᱞᱚᱵᱚ ᱜᱚᱢᱠᱮ ᱡᱟᱦᱟᱸ ᱥᱟᱠᱟᱢ ᱚᱲᱮᱡ ᱠᱟᱹᱢᱤ ᱦᱚᱨᱟ ᱛᱟᱦᱮᱸ ᱠᱟᱱ ᱛᱟᱭᱟ, ᱚᱸᱰᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱚ ᱥᱮᱱ ᱟᱠᱟᱱᱟ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱯᱷᱩᱞ ᱥᱟᱯᱳᱨᱴ ᱠᱚ ᱮᱢ ᱠᱟᱣᱫᱮᱭᱟ᱾ ᱟᱨ ᱚᱱᱟ ᱛᱮᱜᱮ ᱚᱸᱰᱮᱱᱟᱜ ᱜᱟᱞᱢᱟᱨᱟᱣ ᱫᱚ ᱵᱚᱞᱮ ᱦᱩᱲ ᱢᱩᱥᱛᱤ ᱩᱱᱠᱩ ᱫᱚᱠᱚ ᱪᱟᱞᱟᱣ ᱠᱟᱱᱟ ᱚᱸᱰᱮᱱ ᱠᱚ ᱢᱟᱹᱡᱷᱤ ᱯᱟᱨᱟᱱᱤᱠ ᱥᱟᱞᱟᱜ ᱛᱮ, ᱡᱟᱦᱟᱸ ᱫᱚ ᱞᱚᱵᱚ ᱜᱚᱢᱠᱮ ᱨᱮᱱ ᱢᱟᱹᱡᱷᱤ ᱯᱟᱨᱟᱱᱤᱠ ᱥᱟᱞᱟᱜ ᱛᱮᱠᱚ ᱥᱮᱱ ᱠᱟᱱᱟ, ᱚᱱᱠᱟ ᱱᱟᱦᱟᱜ ᱮ ᱢᱮᱱ ᱦᱚᱪᱚᱭᱮᱫ ᱠᱟᱱᱟ ᱦᱟᱸᱜ᱾ ᱱᱩᱭ ᱥᱩᱵᱨᱚᱛ ᱠᱩᱢᱟᱨ ᱠᱟᱱᱟᱭ ᱥᱮ ᱪᱤᱞᱤ ᱠᱟᱱᱟ ᱦᱟᱸᱜ, ᱱᱩᱭᱮ ᱢᱮᱱ ᱦᱚᱪᱚᱭᱮᱫ ᱠᱟᱱᱟ᱾ ᱟᱫᱚ ᱵᱷᱟᱹᱭ, ᱤᱧ ᱱᱚᱣᱟ ᱜᱮ ᱢᱤᱫᱴᱮᱡ ᱠᱟᱛᱷᱟ ᱟᱢᱤᱧ ᱠᱩᱞᱤ ᱠᱮᱢᱟ, ᱟᱢ ᱠᱷᱮᱯᱟ ᱪᱚᱫᱟ ᱠᱟᱱᱟᱢ ᱥᱮᱢ ᱪᱚᱫᱟ ᱠᱷᱮᱯᱟ ᱠᱟᱱᱟ? ᱱᱚᱣᱟᱴᱟᱜ ᱢᱤᱫᱴᱮᱡ ᱠᱟᱛᱷᱟᱢ ᱞᱟᱹᱭᱟᱹᱧᱟ᱾ ᱠᱟᱨᱚᱱ ᱪᱮᱫᱟᱜ ᱥᱮ ᱚᱸᱰᱮ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱚ ᱥᱮᱱ ᱟᱠᱟᱱ ᱠᱷᱟᱡ, ᱪᱤᱠᱟᱹ ᱚᱸᱰᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱵᱮᱱᱟᱨ ᱤᱫᱤ ᱠᱟᱛᱮ ᱠᱚ ᱥᱮᱱ ᱠᱟᱱᱟ, ᱥᱮ ᱚᱸᱰᱮ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱫᱚ ᱟᱠᱚᱣᱟᱜ ᱮᱡᱮᱱᱰᱟ ᱤᱫᱤ ᱠᱟᱛᱮ ᱠᱚ ᱜᱟᱞᱢᱟᱨᱟᱣ ᱠᱟᱱᱟ? ᱱᱚᱣᱟ ᱯᱨᱚᱢᱟᱱ ᱟᱢ ᱴᱷᱮᱱ ᱢᱮᱱᱟᱜ ᱠᱟᱫᱟ? ᱟᱜᱟᱨ ᱯᱨᱚᱢᱟᱱ ᱡᱩᱫᱤ ᱵᱟᱹᱱᱩᱜ ᱠᱟᱫᱟ, ᱛᱚ ᱟᱢ ᱠᱷᱮᱯᱟ ᱪᱚᱫᱟ ᱟᱹᱣᱲᱤ ᱥᱟᱹᱣᱲᱤ ᱱᱤᱭᱩᱡᱽ ᱢᱟᱫᱽᱫᱷᱚᱢ ᱨᱮ ᱪᱮᱫᱟᱜ ᱮᱢ ᱨᱚᱲᱮᱫ ᱠᱟᱱᱟ? ᱟᱜᱟᱨ ᱟᱢ ᱡᱩᱫᱤ ᱯᱨᱚᱢᱟᱱ ᱦᱮᱱᱟᱜ ᱛᱟᱢᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱫᱚ ᱞᱚᱵᱚ ᱥᱟᱶ ᱛᱮᱠᱚ ᱥᱮᱱ ᱠᱟᱱᱟ, ᱱᱚᱜᱼᱚᱭ ᱵᱮᱱᱟᱨ ᱛᱟᱠᱚ, ᱟᱨ ᱱᱚᱰᱮ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱮᱡᱮᱱᱰᱟ ᱞᱮᱠᱟ ᱛᱮᱜᱮ ᱜᱟᱞᱢᱟᱨᱟᱣ ᱦᱩᱭ ᱠᱟᱱᱟ, ᱱᱚᱣᱟ ᱨᱮᱱᱟᱜ ᱯᱨᱚᱢᱟᱱ ᱡᱩᱫᱤ ᱟᱢᱮᱢ ᱫᱮᱠᱷᱟᱣ ᱫᱟᱲᱮᱭᱟᱜᱼᱟ, ᱛᱚᱵᱮ ᱟᱢ ᱠᱷᱮᱯᱟ ᱪᱚᱫᱟ ᱟᱨ ᱵᱚᱠᱟ ᱪᱚᱫᱟ ᱫᱚᱢ ᱵᱟᱝ ᱠᱟᱱᱟ᱾ ᱞᱚᱵᱚ ᱦᱟᱸᱥᱫᱟ ᱥᱟᱞᱟᱜ ᱫᱚ ᱠᱤᱪᱷᱤ ᱜᱟᱱ ᱵᱷᱚᱲᱟᱴᱤᱭᱟᱹ ᱥᱮᱸᱜᱮᱞ ᱚᱵᱷᱤᱡᱟᱱ ᱨᱤᱱ ᱠᱚᱨᱢᱚᱠᱚᱨᱛᱟ ᱦᱚᱸ ᱤᱫᱤ ᱟᱠᱟᱫ ᱠᱚᱣᱟ ᱞᱚᱵᱚ ᱦᱟᱸᱥᱫᱟ᱾ ᱟᱨ ᱱᱩᱠᱩ ᱫᱚᱠᱚ ᱮᱱᱤ ᱴᱟᱭᱤᱢ ᱠᱚ ᱞᱟᱹᱭᱟ ᱡᱮ ᱞᱚᱵᱚ ᱦᱟᱸᱥᱫᱟ ᱛᱮᱦᱮᱧ ᱡᱟᱦᱟᱸ ᱵᱟᱵᱚᱫ ᱛᱮ ᱟᱞᱮ ᱦᱚᱦᱚ ᱟᱠᱟᱫ ᱞᱮᱭᱟ, ᱱᱚᱣᱟ ᱵᱤᱪᱟᱹᱨ ᱫᱚ ᱛᱮᱦᱮᱧ ᱜᱮᱵᱚᱱ ᱛᱚᱯᱟᱜᱟ᱾ ᱢᱮᱱᱫᱚ ᱱᱚᱰᱮ ᱥᱟᱠᱟᱢ ᱚᱲᱮᱡ ᱫᱚ ᱛᱮᱦᱮᱧ ᱜᱮ ᱦᱩᱭᱩᱜ ᱢᱟ, ᱱᱩᱠᱩᱣᱟᱜ ᱞᱟᱹᱭ ᱫᱚ ᱠᱟᱱᱟ᱾ ᱢᱮᱱᱫᱚ ᱱᱚᱣᱟ ᱜᱮ ᱟᱠᱚᱣᱟᱜ ᱡᱤᱫ ᱛᱟᱦᱮᱸ ᱞᱮᱱ ᱛᱟᱦᱮᱸᱫ ᱥᱮᱸᱜᱮᱞ ᱚᱵᱷᱤᱡᱟᱱ᱾ ᱱᱚᱰᱮ ᱫᱚ ᱥᱮᱸᱜᱮᱞ ᱚᱵᱷᱤᱡᱟᱱ ᱢᱟ ᱦᱟᱺᱰᱤ ᱯᱟᱹᱣᱨᱟᱹ ᱢᱟᱭ ᱵᱚᱱᱫᱮᱭᱟ, ᱢᱮᱱᱠᱷᱟᱱ ᱱᱚᱰᱮ ᱵᱟᱹᱦᱩ ᱪᱮᱫ ᱞᱮᱠᱟᱭ ᱟᱞᱜᱟ ᱠᱚᱣᱟ, ᱚᱱᱟ ᱦᱚᱸ ᱱᱤᱛᱚᱜ ᱟᱹᱰᱤ ᱢᱟᱨᱟᱝ ᱥᱚᱲᱡᱚᱱᱛᱨᱚᱭ ᱪᱟᱹᱞᱩ ᱟᱠᱟᱫᱼᱟ᱾ ᱱᱩᱭ ᱞᱚᱵᱚ ᱦᱟᱸᱥᱫᱟ ᱨᱤᱱ ᱡᱟᱦᱟᱸ ᱛᱤᱱᱟᱹᱜ ᱥᱮᱸᱜᱮᱞ ᱥᱟᱯᱳᱨᱴᱟᱨ ᱠᱚᱠᱚ ᱪᱟᱞᱟᱣ ᱞᱮᱱ ᱛᱟᱦᱮᱸᱫ, ᱱᱚᱣᱟ ᱫᱚ ᱮᱱᱤ ᱴᱟᱭᱤᱢ ᱠᱚ ᱞᱟᱹᱭᱮᱫ ᱛᱟᱦᱮᱸᱫ, ᱛᱮᱦᱮᱧ ᱜᱮ ᱟᱞᱮ ᱯᱷᱟᱭᱱᱟᱞ ᱠᱟᱛᱮ ᱞᱮ ᱪᱟᱞᱟᱜᱼᱟ᱾ ᱟᱨ ᱱᱟᱛᱮ ᱨᱮᱫᱚ ᱠᱚ ᱞᱟᱹᱭ ᱵᱟᱝ, ᱟᱫᱚ ᱥᱳᱥᱟᱞ ᱢᱤᱰᱤᱭᱟ ᱟᱸᱡᱚᱢ ᱠᱟᱛᱮ ᱞᱮ ᱦᱮᱡ ᱟᱠᱟᱱᱟ᱾ ᱥᱳᱥᱟᱞ ᱢᱤᱰᱤᱭᱟ ᱫᱚ ᱟᱸᱡᱚᱢ ᱠᱟᱛᱮ ᱯᱮ ᱦᱮᱡ ᱟᱠᱟᱱᱟ ᱵᱚᱭᱦᱟ ᱠᱚ, ᱮᱱᱛᱮ ᱠᱷᱟᱱ ᱫᱚ ᱱᱚᱰᱮ ᱫᱚ ᱟᱯᱮ ᱫᱚ ᱵᱤᱪᱟᱹᱨ ᱨᱮᱱᱟᱜ ᱨᱟᱭ ᱮᱢ ᱞᱟᱹᱜᱤᱫ ᱫᱚ ᱟᱯᱮ ᱫᱚ ᱚᱠᱚᱭ ᱠᱟᱱᱟ ᱯᱮ? ᱛᱮᱦᱮᱧ ᱱᱚᱰᱮ ᱫᱚ ᱵᱟᱨᱭᱟ ᱢᱟᱹᱡᱷᱤ ᱨᱮᱱᱟᱜ ᱠᱟᱛᱷᱟ ᱠᱟᱱᱟ ᱛᱮᱦᱮᱧ, ᱡᱟᱦᱟᱸ ᱫᱚ ᱞᱚᱵᱚ ᱦᱟᱸᱥᱫᱟ ᱨᱤᱱᱤᱡ ᱢᱟᱹᱡᱷᱤ ᱥᱟᱶᱛᱮ ᱢᱟᱫᱚ ᱦᱟᱸᱥᱫᱟ ᱨᱤᱱᱤᱡ ᱢᱟᱹᱡᱷᱤ᱾ ᱱᱚᱰᱮ ᱵᱟᱨᱭᱟ ᱢᱟᱹᱡᱷᱤ ᱨᱮᱱᱟᱜ ᱠᱟᱛᱷᱟ ᱠᱟᱱᱟ᱾ ᱟᱯᱮ ᱫᱚ ᱛᱷᱟᱨᱰ ᱯᱟᱨᱥᱚᱱ ᱫᱚ ᱚᱠᱚᱭ ᱠᱟᱱᱟ ᱯᱮ ᱵᱚᱭᱦᱟ ᱠᱚ? ᱠᱷᱟᱱ ᱱᱩᱠᱤᱱ ᱜᱮ ᱡᱟᱦᱟᱸ ᱱᱩᱠᱤᱱ ᱵᱟᱨᱭᱟ ᱢᱟᱹᱡᱷᱤ ᱡᱟᱦᱟᱸ ᱠᱤᱱ ᱵᱤᱪᱟᱹᱨ ᱠᱤᱱ ᱥᱟᱨ ᱫᱷᱟᱨᱟᱢ᱾ ᱡᱮᱦᱮᱛᱩ ᱞᱚᱵᱚ ᱦᱟᱸᱥᱫᱟ ᱟᱨ ᱢᱟᱫᱚ ᱦᱟᱸᱥᱫᱟ ᱛᱤᱥᱚᱜ ᱟᱹᱠᱤᱱ ᱠᱤᱱ ᱡᱩᱨᱤ ᱡᱚᱛᱟᱭᱮᱱᱟ, ᱛᱤᱥ ᱠᱚ ᱵᱟᱯᱞᱟᱭ ᱠᱤᱱᱟ, ᱩᱱ ᱡᱚᱦᱚᱜ ᱫᱚ ᱵᱟᱨᱭᱟ ᱢᱟᱹᱡᱷᱤ ᱜᱮᱠᱚ ᱫᱩᱲᱩᱵ ᱞᱮᱱ ᱛᱟᱦᱮᱸᱫ᱾ ᱟᱹᱰᱤ ᱟᱭᱢᱟ ᱜᱟᱱ ᱢᱟᱹᱡᱷᱤ ᱢᱟᱯᱟᱧᱡᱤ ᱨᱤᱱ ᱯᱚᱨᱡᱟ ᱠᱚᱫᱚ ᱮᱱᱮᱡ ᱠᱚᱫᱚ ᱠᱚ ᱦᱮᱡ ᱞᱮᱱ ᱛᱟᱦᱮᱸᱫ ᱯᱟᱞᱮ᱾ ᱢᱮᱱᱠᱷᱟᱱ ᱵᱟᱨᱭᱟ ᱢᱟᱹᱡᱷᱤ ᱜᱮ ᱜᱚᱱᱯᱚᱱ ᱮᱢᱚᱜ ᱡᱚᱦᱚᱜ ᱫᱚᱠᱤᱱ ᱫᱩᱲᱩᱵ ᱞᱮᱱ ᱛᱟᱦᱮᱸᱫ ᱟᱨ ᱩᱱᱠᱤᱱ ᱵᱟᱨᱭᱟ ᱢᱟᱹᱡᱷᱤ ᱛᱮᱜᱮ ᱱᱩᱠᱤᱱ ᱠᱤᱱ ᱡᱩᱨᱤ ᱡᱚᱛᱟᱣ ᱟᱠᱟᱫ ᱠᱤᱱᱟ ᱠᱤᱱ᱾ ᱟᱨ ᱩᱱᱠᱤᱱ ᱵᱟᱨᱭᱟ ᱢᱟᱹᱡᱷᱤ ᱛᱮᱜᱮ ᱦᱟᱯᱮᱱ ᱫᱤᱱ ᱨᱮ ᱥᱟᱠᱟᱢ ᱚᱲᱮᱡ ᱫᱚ ᱦᱩᱭᱩᱜᱼᱟ᱾ ᱢᱮᱱᱠᱷᱟᱱ ᱱᱚᱰᱮ ᱟᱰᱮ ᱴᱚᱞᱟ ᱨᱮᱱ ᱢᱟᱹᱡᱷᱤ ᱢᱟᱯᱟᱧᱡᱤ ᱠᱚ ᱪᱮᱫᱟᱜ ᱠᱚ ᱦᱚᱦᱚ ᱟᱠᱚᱣᱟ? ᱪᱮᱫ ᱵᱟᱵᱚᱫ ᱛᱮᱠᱚ ᱦᱚᱦᱚ ᱟᱠᱚᱣᱟ? ᱢᱮᱱᱠᱷᱟᱱ ᱱᱚᱣᱟ ᱜᱮ ᱵᱟᱝ ᱵᱩᱡᱷᱟᱹᱣ ᱴᱷᱤᱠᱚᱜ ᱠᱟᱱᱟ᱾ ᱢᱮᱱᱠᱷᱟᱱ ᱚᱱᱮ ᱚᱸᱰᱮ ᱜᱮ ᱱᱟᱦᱟᱜ ᱥᱮᱸᱜᱮᱞ ᱚᱵᱷᱤᱡᱟᱱ ᱨᱮ ᱠᱚᱨᱢᱚᱠᱚᱨᱛᱟ ᱫᱚ ᱮᱱᱤ ᱴᱟᱭᱤᱢ ᱠᱚ ᱞᱟᱹᱭᱮᱫᱼᱟ ᱡᱮ ᱛᱮᱦᱮᱧ ᱜᱮᱞᱮ ᱦᱮᱡ ᱟᱠᱟᱱᱟ, ᱱᱚᱣᱟ ᱵᱤᱪᱟᱹᱨ ᱫᱚ ᱛᱮᱦᱮᱧ ᱜᱮᱵᱚᱱ ᱛᱚᱯᱟᱜᱟ᱾ ᱟᱨᱮ ᱵᱟᱹᱵᱩ, ᱪᱮᱫ ᱵᱤᱪᱟᱹᱨ ᱫᱚ ᱟᱯᱮ ᱯᱮ ᱦᱮᱡ ᱟᱠᱟᱱᱟ? ᱱᱚᱰᱮ ᱡᱮᱦᱮᱛᱩ ᱢᱟᱫᱚ ᱦᱟᱸᱥᱫᱟ, ᱢᱮᱱᱫᱚ ᱢᱟᱫᱚ ᱴᱚᱠᱚᱨ ᱴᱚᱞᱟ ᱨᱤᱱᱤᱡ ᱢᱟᱹᱡᱷᱤ ᱵᱟᱵᱟ ᱢᱟ ᱯᱷᱳᱱ ᱠᱟᱛᱮ ᱞᱟᱹᱭ ᱟᱠᱟᱫ ᱯᱮᱭᱟ, ᱛᱮᱦᱮᱧ ᱫᱚ ᱵᱤᱪᱟᱹᱨ ᱵᱟᱝ ᱦᱩᱭᱩᱜᱼᱟ, ᱟᱯᱮ ᱫᱚ ᱚᱠᱟ ᱥᱮᱫ ᱯᱮ ᱫᱟᱹᱲ ᱦᱮᱡ ᱟᱠᱟᱱᱟ? ᱢᱮᱱᱠᱷᱟᱱ ᱱᱚᱰᱮ ᱟᱠᱚ ᱨᱤᱡᱤᱴ ᱠᱚ ᱥᱟᱵ ᱞᱮᱫ ᱛᱟᱦᱮᱸ, ᱵᱟᱝ, ᱛᱮᱦᱮᱧ ᱫᱚ ᱵᱤᱪᱟᱹᱨ ᱦᱩᱭᱩᱜᱼᱟ ᱢᱮᱱᱛᱮ ᱛᱮᱦᱮᱧ ᱛᱚᱯᱟᱜ ᱠᱟᱛᱮ ᱜᱮᱞᱮ ᱪᱟᱞᱟᱜᱼᱟ᱾ ᱟᱨ ᱡᱩᱫᱤ ᱚᱱᱟ ᱠᱚ ᱵᱟᱢ ᱫᱮᱠᱷᱟᱣ ᱫᱟᱲᱮᱭᱟᱜᱼᱟ ᱥᱟᱹᱵᱩᱛ, ᱛᱚᱵᱮ ᱟᱢ ᱫᱚᱢ ᱵᱚᱠᱟ ᱪᱚᱫᱟ ᱟᱠᱟᱱᱟ᱾ ᱟᱨ ᱚᱱᱟᱛᱮ ᱩᱞᱴᱟᱹᱣ ᱯᱟᱞᱴᱟᱣ ᱱᱤᱭᱩᱡᱽ ᱢᱟᱫᱽᱫᱷᱚᱢ ᱛᱮ ᱟᱢᱮᱢ ᱦᱚᱲᱮᱢ ᱵᱟᱲᱟᱭ ᱦᱚᱪᱚᱭᱮᱫ ᱠᱚᱣᱟ, ᱵᱟᱝᱢᱟ ᱵᱚᱞᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱚᱱᱮ ᱚᱱᱠᱟ ᱠᱚ ᱠᱟᱹᱢᱤᱭᱮᱫ ᱠᱟᱱᱟ᱾ ᱮᱲᱮ ᱵᱚᱠᱟ ᱪᱚᱫᱟ ᱠᱟᱱᱟ᱾ ᱢᱤᱫᱴᱮᱡ ᱠᱟᱛᱷᱟ ᱟᱨ ᱟᱢ ᱱᱚᱰᱮᱧ ᱠᱩᱞᱤ ᱠᱮᱢᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱫᱚ ᱛᱤᱱᱟᱹᱜ ᱫᱤᱱ ᱠᱷᱚᱱ ᱮᱫᱽᱨᱮ ᱢᱮᱱᱟᱜ ᱛᱟᱢᱟ? ᱜᱚᱢᱠᱮ ᱥᱟᱞᱠᱷᱟᱱ ᱢᱩᱨᱢᱩ ᱪᱮᱛᱟᱱ ᱨᱮ ᱛᱤᱱᱟᱹᱜ ᱫᱤᱱ ᱠᱷᱚᱱ ᱮᱫᱽᱨᱮ ᱢᱮᱱᱟᱜ ᱛᱟᱢᱟ? ᱡᱟᱦᱟᱸ ᱫᱚ ᱥᱩᱵᱨᱚᱛ ᱠᱩᱢᱟᱨ, ᱟᱢᱤᱧ ᱠᱩᱞᱤᱭᱮᱫ ᱢᱮᱭᱟ, ᱛᱤᱱᱟᱹᱜ ᱫᱤᱱ ᱠᱷᱚᱱ ᱮᱫᱽᱨᱮ ᱢᱮᱱᱟᱜ ᱛᱟᱢᱟ? ᱱᱚᱣᱟ ᱞᱟᱹᱭ ᱮᱲᱮᱧ ᱢᱮ᱾ ᱵᱚᱠᱟ ᱪᱚᱫᱟ ᱠᱟᱱᱟᱭᱟᱢ᱾ ᱛᱤᱦᱤᱧ ᱫᱚ ᱱᱚᱣᱟ ᱵᱟᱢ ᱞᱟᱹᱭ ᱫᱟᱲᱮ ᱟᱠᱚ ᱠᱟᱱᱟ ᱡᱮ ᱥᱟᱞᱠᱷᱟᱱ ᱢᱩᱨᱢᱩ ᱜᱚᱢᱠᱮ ᱟᱹᱭᱩᱨ ᱛᱮᱜᱮ 2003 22 ᱰᱤᱥᱮᱢᱵᱚᱨ ᱦᱤᱞᱳᱜ ᱟᱵᱚᱣᱟᱜ ᱥᱟᱱᱛᱷᱟᱞᱤ ᱵᱷᱟᱥᱟ ᱮᱴ ᱥᱤᱰᱩᱞ ᱠᱟᱱᱟ᱾ ᱱᱚᱣᱟ ᱵᱟᱵᱚᱫ ᱨᱮᱫᱚ ᱟᱢ ᱵᱟᱢ ᱞᱟᱹᱭ ᱮᱫᱟ᱾ ᱛᱤᱦᱤᱧ ᱫᱤᱥᱚᱢ ᱨᱮ ᱟᱹᱫᱤᱵᱟᱹᱥᱤ ᱦᱚᱲᱮ ᱡᱩᱢᱤᱫ ᱮᱫ ᱠᱚᱣᱟ ᱡᱤᱛᱠᱟᱹᱨᱚᱜ ᱞᱟᱹᱜᱤᱫ, ᱱᱚᱣᱟ ᱵᱟᱵᱚᱫ ᱨᱮᱫᱚ ᱟᱢ ᱫᱚ ᱵᱟᱢ ᱞᱟᱹᱭ ᱮᱫᱟ᱾ ᱢᱮᱫ ᱵᱟᱝ ᱥᱤᱫᱷᱟᱹᱜ ᱠᱟᱱ ᱛᱟᱢᱟ᱾ ᱮᱲᱮ ᱠᱷᱮᱯᱟ ᱪᱚᱫᱟ ᱠᱟᱱᱟᱢ᱾ ᱟᱢ ᱠᱩᱢᱟᱨ ᱠᱟᱱᱟᱢ ᱛᱷᱚᱨ, ᱟᱢ ᱥᱟᱱᱛᱷᱟᱞᱮᱢ ᱵᱟᱝ ᱠᱟᱱᱟ᱾ ᱥᱟᱱᱛᱷᱟᱞ ᱫᱚ 12ᱴᱤ ᱜᱮᱛᱟ ᱠᱚᱣᱟ ᱯᱟᱹᱨᱤᱥ, ᱟᱨ ᱠᱩᱢᱟᱨ ᱯᱟᱹᱨᱤᱥ ᱫᱚ ᱵᱟᱹᱱᱩᱜᱼᱟ ᱚᱸᱰᱮ ᱫᱚ᱾ ᱟᱨ ᱟᱢ ᱱᱟᱜ ᱚᱱᱟ ᱠᱩᱢᱟᱨ ᱯᱟᱹᱨᱤᱥ ᱫᱚ ᱚᱠᱟ ᱠᱷᱚᱱ ᱦᱮᱡ ᱮᱱ ᱛᱟᱢᱟ? ᱵᱚᱠᱟ ᱪᱚᱫᱟ ᱮᱲᱟᱝ᱾ ᱟᱢ ᱞᱮᱠᱟᱱ ᱵᱚᱠᱟ ᱪᱚᱫᱟ ᱨᱤᱯᱳᱨᱴᱟᱨ ᱛᱤᱥ ᱨᱮᱦᱚᱸ ᱵᱟᱹᱱᱩᱜ ᱠᱚᱣᱟ᱾ ᱠᱟᱨᱚᱱ ᱪᱮᱫᱟᱜ? ᱨᱤᱯᱳᱨᱴᱟᱨᱟᱜ ᱠᱟᱹᱢᱤ ᱜᱮ ᱟᱢ ᱵᱟᱢ ᱵᱟᱲᱟᱭᱟ᱾ ᱨᱤᱯᱳᱨᱴᱟᱨᱟᱜ ᱠᱟᱹᱢᱤ ᱫᱚ ᱪᱮᱫ ᱠᱟᱱᱟ? ᱟᱢ ᱡᱟᱦᱟᱸ ᱞᱮᱠᱟ ᱨᱤᱯᱳᱨᱴ ᱮᱢ ᱦᱟᱛᱟᱣᱟ, ᱫᱤᱥᱚᱢ ᱦᱚᱲᱮᱢ ᱵᱟᱲᱟᱭ ᱦᱚᱪᱚᱭ ᱠᱚᱣᱟ, ᱫᱤᱥᱚᱢ ᱦᱚᱲ ᱠᱚ ᱧᱮᱞᱟ, ᱫᱤᱥᱚᱢ ᱦᱚᱲ ᱠᱚ ᱵᱤᱪᱟᱹᱨᱟ᱾ ᱱᱚᱣᱟ ᱫᱚ ᱵᱟᱝ ᱠᱟᱱᱟ ᱡᱮ ᱟᱢ ᱱᱤᱭᱩᱡᱽ ᱵᱟᱞᱟ ᱨᱮᱜᱮ ᱟᱢ ᱞᱮᱠᱟᱢ ᱵᱤᱪᱟᱹᱨᱟ᱾ ᱚᱱᱠᱟ ᱠᱷᱟᱡ ᱫᱚ ᱛᱟᱦᱚᱞᱮ ᱟᱢ ᱚᱸᱰᱮ ᱜᱟᱞᱢᱟᱨᱟᱣ ᱦᱩᱭᱱᱟ, ᱚᱸᱰᱮ ᱟᱢ ᱪᱮᱫᱟᱜ ᱵᱟᱢ ᱪᱟᱞᱟᱣ ᱞᱮᱱᱟ? ᱟᱠᱷᱲᱟ ᱨᱮ ᱯᱷᱮᱰᱚᱜ ᱢᱮ ᱦᱳ᱾ ᱟᱫᱚ ᱛᱩᱢᱫᱟᱜ ᱮᱢ ᱪᱮᱴᱟᱜᱟ ᱥᱮ ᱦᱟᱸᱜ ᱮᱢ ᱥᱚᱜᱚᱭᱟ? ᱟᱠᱷᱲᱟ ᱨᱮ ᱵᱟᱢ ᱥᱮᱱ ᱠᱟᱱᱟ ᱟᱨ ᱟᱞᱵᱟᱞ ᱦᱟᱱᱟ ᱱᱚᱣᱟ ᱠᱟᱛᱷᱟᱢ ᱨᱚᱲᱮᱫ ᱠᱟᱱᱟ᱾ ᱟᱫᱚ ᱟᱢ ᱞᱮᱠᱟᱱ ᱵᱚᱠᱟ ᱪᱚᱫᱟ ᱦᱚᱲ ᱡᱟᱦᱟᱸ ᱨᱮ ᱢᱮᱱᱟᱜ ᱠᱚᱣᱟ, ᱮᱲᱮ ᱨᱤᱯᱳᱨᱴᱟᱨ ᱠᱟᱱᱟ᱾ ᱟᱢ ᱞᱮᱠᱟᱱ ᱵᱚᱠᱟ ᱪᱚᱫᱟ ᱦᱚᱲ ᱱᱚᱣᱟ ᱫᱩᱱᱤᱭᱟᱹ ᱨᱮ ᱨᱤᱯᱳᱨᱴᱟᱨ ᱫᱚ ᱵᱟᱹᱧ ᱧᱮᱞ ᱠᱟᱜ ᱠᱚ ᱛᱟᱦᱮᱱᱟ᱾ ᱤᱧ ᱟᱢ ᱜᱤᱧ ᱧᱮᱞ ᱠᱟᱫ ᱢᱮᱭᱟ᱾ ᱠᱟᱨᱚᱱ ᱪᱮᱫᱟᱜ ᱥᱮ ᱟᱢ ᱱᱤᱱᱟᱹᱜ ᱦᱤᱝᱥᱟᱹ ᱦᱚᱲ ᱠᱟᱱᱟᱢ, ᱢᱟᱱᱮ ᱤᱧ ᱵᱟᱹᱧ ᱵᱟᱲᱟᱭ ᱠᱟᱱ ᱛᱟᱦᱮᱱᱟ᱾ ᱟᱢ ᱫᱚ ᱟᱹᱫᱤᱵᱟᱹᱥᱤ ᱦᱚᱲ ᱦᱚᱸᱢ ᱵᱟᱝ ᱠᱟᱱᱟ,